ᱱᱚᱣᱟ ᱫᱷᱟᱨᱮ ᱨᱮᱫᱚ ᱱᱩᱜᱼᱩᱭ ᱢᱮᱱᱟᱭᱟ ᱦᱟᱲᱟᱢ, ᱦᱟᱲᱟᱢ, ᱦᱟᱲᱟᱢ ᱵᱩᱲᱦᱤ ᱞᱤᱧ ᱡᱩᱨᱩᱜ ᱠᱟᱱᱟ᱾ ᱦᱟᱲᱟᱢ ᱵᱩᱲᱦᱤ ᱞᱟᱝ ᱡᱩᱨᱩᱜ ᱠᱟᱱᱟ ᱥᱮ? ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱨᱮᱰᱤ ᱠᱟᱱᱟᱞᱮ, ᱟᱞᱮ ᱞᱮ ᱪᱟᱞᱟᱜ ᱠᱟᱱᱟ, ᱥᱟᱠᱨᱟᱛ ᱥᱮᱴᱮᱨᱚᱜ ᱠᱟᱱᱟ, ᱚᱱᱟᱛᱮ ᱚᱲᱟᱜ ᱪᱟᱞᱟᱣ ᱦᱩᱭᱩᱜ ᱠᱟᱱᱟ ᱞᱟᱦᱟ ᱨᱮᱜᱮ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ ᱵᱷᱤᱰᱤᱭᱳ᱾ ᱟᱨ ᱱᱤᱛᱚᱜ ᱵᱟᱡᱟᱜ ᱠᱟᱱᱟ 2:30ᱴᱟ, ᱛᱮ ᱯᱩᱨᱟᱹ ᱨᱮᱰᱤ ᱦᱩᱭᱱᱟ᱾ ᱟᱨ ᱱᱚᱜᱼᱚᱭ ᱱᱤᱛᱚᱜ 2:30ᱴᱟ, ᱫᱷᱤᱨᱮ ᱥᱩᱥᱛᱷᱮ ᱛᱮᱭᱟᱨ ᱦᱩᱭᱱᱟ᱾ ᱛᱚ ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ᱾ ᱛᱚ ᱪᱟᱞᱟᱜ ᱠᱟᱱᱟᱞᱮ ᱚᱲᱟᱜ, ᱫᱤᱥᱚᱢ ᱚᱲᱟᱜ᱾ ᱛᱚ ᱫᱤᱥᱚᱢ ᱚᱲᱟᱜ ᱨᱮᱜᱮ ᱥᱟᱠᱨᱟᱛ ᱯᱚᱨᱚᱵᱽ ᱤᱭᱟᱹ ᱫᱚ ᱵᱷᱟᱜᱮ ᱵᱩᱡᱷᱟᱹᱜᱼᱟ᱾ ᱛᱚ ᱴᱷᱤᱠ ᱜᱮᱭᱟ, ᱪᱚᱞᱚ ᱪᱟᱞᱟᱣ ᱞᱮᱱ ᱜᱮᱵᱚᱱ, ᱪᱮᱫᱟᱜ ᱥᱮ ᱛᱟᱨᱟᱥᱤᱧ ᱞᱮᱱᱠᱷᱟᱱ ᱜᱮ ᱫᱚᱢᱮ ᱨᱟᱵᱟᱝᱟ, ᱚᱱᱟ ᱠᱷᱟᱹᱛᱤᱨ ᱵᱮᱲᱟ ᱵᱮᱲᱤ ᱨᱮᱜᱮ ᱪᱟᱞᱟᱣ ᱦᱩᱭᱩᱜ ᱠᱟᱱᱟ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱟᱨ ᱱᱚᱜᱼᱚᱭ ᱵᱟᱸᱫᱮ ᱠᱟᱹᱱᱟᱹᱧ, ᱱᱚᱜᱼᱚᱭ ᱞᱩ᱾ ᱛᱚ ᱴᱷᱤᱠ ᱜᱮᱭᱟ, ᱵᱟᱹᱵᱩ ᱛᱟᱹᱠᱤᱱ ᱵᱮᱜᱽ ᱠᱤᱱ ᱤᱫᱤᱭᱮᱫᱟ᱾ ᱛᱚ ᱚᱲᱟᱜ ᱥᱮᱴᱮᱨ ᱦᱩᱭ ᱠᱟᱱᱟ ᱱᱚᱜᱼᱚᱭ᱾ ᱛᱚ ᱴᱷᱤᱠ ᱜᱮᱭᱟ, ᱠᱟᱹᱴᱤᱡ ᱠᱟᱹᱢᱤ ᱠᱚ ᱧᱮᱞ ᱦᱩᱭ ᱞᱮᱱ ᱜᱮ᱾ ᱱᱚᱜᱼᱚᱭ ᱠᱤᱪᱷᱩ ᱠᱷᱚᱱ ᱞᱟᱦᱟ ᱜᱮ ᱰᱨᱮᱥ ᱪᱮᱧᱡᱽ ᱦᱩᱭᱱᱟ᱾ ᱛᱚ ᱴᱷᱤᱠ ᱜᱮᱭᱟ, ᱠᱟᱹᱢᱤ ᱠᱚ ᱦᱩᱭ ᱞᱮᱱ ᱜᱮ᱾ ᱴᱷᱤᱠ ᱜᱮ, ᱟᱹᱣᱨᱤ ᱪᱟᱞᱟᱣ ᱞᱮᱱᱟ, ᱪᱷᱟᱯᱟ ᱞᱮᱫ ᱛᱟᱭᱟ᱾ ᱱᱚᱰᱮ ᱟᱹᱜᱩᱭ ᱵᱤᱱ, ᱱᱚᱰᱮ ᱥᱟᱢᱵᱟᱣ ᱦᱩᱭᱩᱜᱼᱟ ᱞᱤᱯᱷᱴ ᱨᱮᱱᱟᱜ᱾ ᱦᱳᱭ ᱛᱚ, ᱱᱚᱜᱼᱚ ᱱᱚᱰᱮ᱾ ᱱᱚᱜᱼᱚᱭ ᱛᱟᱭ ᱜᱷᱩᱲᱤ᱾ ᱜᱤᱰᱤ ᱚᱠᱟᱭ ᱯᱮ ᱩᱱᱤ ᱫᱚ? ᱢᱟᱱᱮ ᱜᱮ ᱪᱮᱫ ᱞᱮᱠᱟ ᱵᱮᱱᱟᱣᱟ? ᱦᱮᱸ᱾ ᱪᱤᱠᱟᱹᱭ ᱫᱟᱢ ᱭᱟ? ᱪᱟ ᱧᱩ ᱦᱩᱭᱮᱱ ᱛᱟᱞᱮᱭᱟ, ᱪᱟ ᱧᱩ᱾ ᱥᱮ ᱪᱮᱫ ᱵᱤᱱ ᱵᱮᱱᱟᱣ ᱮᱫᱟ? ᱵᱮᱴᱟ, ᱪᱮᱫ ᱵᱤᱱ ᱵᱮᱱᱟᱣ ᱮᱫᱟ? ᱜᱷᱩᱲᱤ᱾ ᱜᱷᱩᱲᱤ ᱥᱮ ᱱᱚᱣᱠᱟ? ᱮᱨᱳᱯᱞᱮᱱ ᱵᱟᱝ ᱧᱮᱞ ᱫᱟ? ᱮᱨᱳᱯᱞᱮᱱ ᱠᱟᱱᱟ᱾ ᱮᱨᱳᱯᱞᱮᱱ᱾ ᱠᱟᱹᱴᱤᱡ ᱠᱟᱹᱴᱤᱡ ᱩᱰᱟᱹᱜᱼᱟ᱾ ᱪᱩᱪᱩ ᱦᱩᱭᱩᱜ ᱛᱟᱢᱟ, ᱫᱚᱢᱮ ᱩᱰᱟᱹᱜᱼᱟ᱾ ᱵᱟᱭ ᱪᱩᱪᱩ ᱦᱩᱭᱩᱜᱼᱟ᱾ ᱛᱟᱠ, ᱵᱟᱝᱠᱷᱟᱱ ᱵᱟᱝ ᱜᱟᱱᱚᱜᱼᱟ᱾ ᱠᱟᱜᱚᱡᱽ ᱨᱮᱱᱟᱜ ᱡᱟᱦᱟᱡᱽ ᱠᱤᱱ ᱵᱮᱱᱟᱣ ᱮᱫᱟ᱾ ᱪᱮᱫ ᱞᱮᱠᱟ ᱩᱰᱟᱹᱜᱼᱟ ᱧᱮᱞ ᱢᱮ ᱦᱟᱸᱜ, ᱦᱮᱸ᱾ ᱢᱟᱥᱮ, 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 ᱪᱮᱫ ᱞᱮᱠᱟ ᱵᱤᱱ ᱵᱮᱱᱟᱣ ᱠᱟᱫᱟ? ᱚᱱᱠᱟ᱾ ᱢᱟᱥᱮ ᱟᱲᱟᱜ ᱢᱮ᱾ ᱫᱮ, ᱫᱮ᱾ ᱠᱚᱢ ᱪᱮᱫ ᱞᱮᱠᱟ ᱩᱰᱟᱹᱜᱼᱟ, ᱦᱮᱸ? ᱦᱟᱯᱮ, ᱦᱟᱯᱮ, ᱵᱟᱭ ᱧᱟᱢᱚᱜ ᱠᱟᱱᱟ᱾ ᱢᱟ᱾ ᱦᱟᱱᱮ ᱪᱟᱞᱟᱣᱱᱟ᱾ ᱟᱹᱰᱤ ᱪᱮᱛᱟᱱ ᱪᱟᱵᱟ ᱞᱮᱱᱟ? ᱟᱹᱰᱤ ᱪᱟᱵᱟ ᱞᱮᱱᱟ? ᱱᱚᱛᱮ ᱫᱚ ᱮ, ᱨᱟᱹᱥᱩᱱ ᱞᱟᱝ ᱩᱨᱟ, ᱦᱮᱸ? ᱪᱤᱠᱮᱱ ᱩᱛᱩᱭ ᱛᱟᱞᱟᱝ ᱢᱮ ᱟᱢ᱾ ᱟᱹᱜᱩᱭ ᱫᱤᱧ ᱨᱟᱹᱥᱩᱱ᱾ ᱨᱟᱹᱥᱩᱱ ᱟᱹᱜᱩ ᱦᱩᱭ ᱞᱮᱱ ᱜᱮ, ᱵᱟᱵᱟᱭ ᱟᱹᱜᱩ ᱠᱟᱜᱼᱟ ᱡᱤᱞ᱾ ᱚᱱᱛᱮᱧ ᱟᱹᱜᱩ ᱞᱮᱜᱮ ᱫᱟᱠᱟ ᱚᱲᱟᱜ᱾ ᱥᱮᱨᱮᱧ ᱮᱫᱟᱭ, ᱥᱮᱨᱮᱧ ᱮᱫᱟᱭ᱾ ᱩᱱᱤ ᱫᱚᱢᱮ ᱥᱮᱨᱮᱧ ᱮᱫᱟ᱾ ᱱᱚᱜᱼᱚᱭ ᱡᱳᱨᱳ ᱦᱩᱭ ᱠᱟᱱᱟ, ᱟᱹᱰᱤ ᱫᱤᱱ ᱯᱚᱨᱮ ᱡᱳᱨᱳᱜ ᱧᱟᱢᱚᱜ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ᱾ ᱱᱚᱜᱼᱚᱭ ᱫᱟᱠᱟ ᱠᱚ ᱪᱚᱸᱫᱟ ᱦᱩᱭ ᱠᱟᱱᱟ, ᱱᱚᱜᱼᱚᱭ ᱱᱚᱸᱰᱮ ᱪᱩᱞᱦᱟᱹ ᱵᱩᱴᱟᱹ ᱨᱮᱜᱮ᱾ ᱱᱚᱣᱟ ᱫᱷᱟᱨᱮ ᱨᱮᱫᱚ ᱱᱩᱭ ᱢᱮᱱᱟᱭᱟ ᱦᱟᱲᱟᱢ᱾ ᱦᱟᱲᱟᱢ ᱵᱩᱲᱦᱤ ᱞᱤᱧ ᱡᱳᱨᱳᱜ ᱠᱟᱱᱟ᱾ ᱦᱟᱲᱟᱢ ᱵᱩᱲᱦᱤ ᱞᱟᱝ ᱡᱳᱨᱳᱜ ᱠᱟᱱᱟ ᱥᱮ? ᱮ, ᱨᱟᱹᱥᱩᱱ ᱞᱟᱝ ᱩᱨᱟ, ᱦᱮᱸ? ᱪᱤᱠᱮᱱ ᱩᱛᱩᱭ ᱛᱟᱞᱟᱝ ᱢᱮ ᱟᱢ᱾ ᱠᱟᱱᱟ, ᱫᱚᱢᱮ ᱫᱩᱨᱩᱢ ᱠᱟᱱᱟ᱾ ᱦᱚᱭ ᱫᱟᱭ ᱚᱱᱠᱟᱛᱮ, ᱦᱟᱱᱛᱮ ᱱᱟᱛᱮ ᱛᱮ ᱦᱚᱭ ᱫᱟᱭ᱾ ᱱᱤᱛᱚᱜ ᱜᱮ ᱦᱤᱡᱩᱜ ᱠᱟᱱᱟ ᱫᱚᱢᱮ᱾ ᱫᱚᱢᱮ ᱡᱩᱞᱩᱜ ᱠᱟᱱᱟ, ᱡᱩᱞ ᱠᱟᱱᱟ, ᱟᱨ ᱵᱟᱠᱷᱟᱱ ᱫᱚ ᱵᱟᱝ ᱡᱩᱞᱩᱜ ᱠᱟᱱᱟ᱾ ᱱᱚᱜᱼᱚᱭ ᱴᱩᱠ ᱴᱩᱠ ᱰᱤᱥᱴᱟᱵ ᱠᱟᱱᱟ᱾ ᱛᱚ ᱜᱟᱛᱮ ᱠᱚ, ᱱᱚᱜᱼᱚᱭ ᱡᱚᱢ ᱵᱟᱲᱟ ᱦᱩᱭᱱᱟ᱾ ᱛᱚ ᱟᱫᱚ ᱱᱤᱛᱚᱜ ᱫᱚ ᱪᱮᱫ ᱤᱧ ᱞᱟᱹᱭᱟ, ᱡᱟᱹᱯᱤᱫ ᱦᱩᱭᱩᱜᱼᱟ᱾ ᱛᱚ ᱜᱟᱯᱟ ᱥᱮᱛᱟᱜ ᱨᱮ ᱵᱮᱨᱮᱫ ᱦᱩᱭᱩᱜᱼᱟ ᱦᱟᱸᱜ᱾ ᱛᱚ ᱞᱚᱜᱚᱱ ᱜᱮ ᱵᱮᱨᱮᱫ ᱦᱩᱭᱩᱜᱼᱟ, ᱪᱮᱫᱟᱜ ᱥᱮ ᱜᱟᱯᱟ ᱫᱚ ᱵᱟᱹᱵᱩᱣᱟᱜ ᱵᱷᱮᱠᱥᱤᱱ ᱢᱮᱱᱟᱜ ᱛᱟᱭᱟ᱾ ᱤᱧᱡᱮᱠᱥᱚᱱ ᱮᱭᱟ ᱠᱚ ᱦᱟᱸᱜ ᱵᱮᱴᱟ᱾ ᱵᱚᱛᱚᱨᱚᱜ ᱠᱟᱱᱟᱭ᱾ ᱡᱚᱛᱚ ᱜᱤᱫᱽᱨᱟᱹ ᱜᱮ, ᱟᱢ ᱮᱠᱞᱟ ᱠᱤ? ᱡᱚᱛᱚ ᱜᱤᱫᱽᱨᱟᱹ ᱜᱮ᱾ ᱛᱚ ᱴᱷᱤᱠ ᱜᱮᱭᱟ, ᱜᱟᱯᱟ ᱥᱮᱛᱟᱜ ᱨᱮ ᱵᱮᱨᱮᱫ ᱠᱟᱛᱮ ᱞᱚᱜᱚᱱ ᱞᱚᱜᱚᱱ ᱡᱚᱛᱚ ᱠᱤᱪᱷᱩ ᱠᱟᱹᱢᱤ ᱪᱩᱠᱟᱹᱣ ᱦᱩᱭᱩᱜ ᱛᱤᱧᱟ᱾ ᱛᱚ ᱴᱷᱤᱠ ᱜᱮᱭᱟ, ᱛᱚᱵᱮ ᱟᱫᱚ ᱵᱟᱹᱧ ᱢᱟᱨᱟᱝ ᱮᱫᱟ ᱵᱷᱤᱰᱤᱭᱳ ᱫᱚ᱾ ᱛᱚ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱱ ᱛᱟᱵᱚᱱ ᱯᱮ᱾ ᱴᱷᱤᱠ ᱜᱮᱭᱟ ᱛᱚᱵᱮ᱾ ᱱᱚᱛᱮ ᱫᱚ ᱫᱚᱢᱮ ᱨᱟᱵᱟᱝ ᱠᱟᱱᱟ, ᱫᱤᱥᱚᱢ ᱥᱮᱫ ᱫᱚ ᱫᱚᱢᱮ ᱜᱮ ᱨᱟᱵᱟᱝ ᱠᱟᱱᱟ᱾ ᱴᱷᱤᱠ ᱜᱮᱭᱟ ᱛᱚᱵᱮ, ᱥᱟᱹᱜᱩᱱ ᱧᱤᱫᱟᱹ ᱥᱟᱱᱟᱢ ᱠᱚᱜᱮ᱾